ᱱᱤᱡᱮᱨ ᱮᱨᱟ ᱦᱚᱸ ᱟᱢ ᱫᱚ ᱯᱨᱚᱵᱷᱩ ᱨᱮ ᱵᱟᱢ ᱟᱹᱜᱩ ᱫᱟᱲᱮᱭᱟᱜᱼᱟ, ᱵᱟᱠᱚᱭ ᱢᱮᱱᱫᱟ᱾ ᱱᱤᱡᱮᱨ ᱡᱟᱢᱟᱭ ᱦᱚᱸ ᱯᱨᱚᱵᱷᱩ ᱨᱮ ᱵᱟᱢ ᱟᱹᱜᱩ ᱫᱟᱲᱮᱭᱟᱜᱼᱟ, ᱵᱟᱠᱚᱭ ᱢᱮᱱᱫᱟ᱾ ᱱᱤᱡᱮᱨ ᱜᱤᱫᱽᱨᱟᱹ, ᱱᱤᱡᱮᱨ ᱟᱭᱳ ᱵᱟᱵᱟ ᱵᱟᱢ ᱟᱹᱜᱩ ᱫᱟᱲᱮᱭᱟᱠᱚᱣᱟ, ᱵᱟᱠᱚᱭ ᱢᱮᱱᱫᱟ᱾ ᱵᱚᱭᱦᱟ ᱢᱤᱥᱨᱟ ᱵᱟᱢ ᱟᱹᱜᱩ ᱫᱟᱲᱮᱭᱟᱠᱚᱣᱟ᱾ ᱟᱢᱮᱢ ᱧᱟᱢ ᱟᱠᱟᱫᱟ ᱥᱟᱹᱨᱤᱭᱟᱜ, ᱟᱢ ᱯᱨᱚᱵᱷᱩᱢ ᱵᱟᱲᱟᱭ ᱠᱟᱫᱮᱭᱟ, ᱟᱢ ᱯᱨᱚᱵᱷᱩ ᱨᱮ ᱛᱟᱲᱟᱢ ᱢᱮ, ᱟᱢᱟᱜ ᱡᱤᱵᱚᱱ ᱟᱢ ᱵᱟᱧᱪᱟᱣ ᱢᱮ᱾ ᱱᱤᱛ ᱜᱮ ᱯᱨᱚᱵᱷᱩᱭ ᱦᱤᱡᱩᱜᱼᱟ, ᱟᱢ ᱥᱮᱨᱢᱟᱢ ᱪᱟᱞᱟᱜᱼᱟ, ᱩᱱᱠᱩ ᱱᱚᱨᱚᱠ ᱠᱚ ᱪᱟᱞᱟᱜᱼᱟ᱾ ᱪᱮᱫ ᱜᱮ ᱵᱟᱢ ᱪᱤᱠᱟ ᱫᱟᱲᱮᱭᱟᱜᱼᱟ᱾ ᱱᱚᱣᱟ ᱫᱚ ᱡᱚᱛᱚ ᱯᱨᱚᱵᱷᱩᱣᱟᱜ ᱛᱤ ᱨᱮ ᱢᱮᱱᱟᱜᱼᱟ, ᱩᱱᱤᱭᱟᱜ ᱠᱷᱚᱢᱚᱛᱟ ᱠᱟᱱᱟ᱾ ᱟᱵᱚ ᱫᱚ ᱪᱮᱫ ᱜᱮ ᱵᱟᱵᱚᱱ ᱪᱤᱠᱟ ᱫᱟᱲᱮᱭᱟᱜᱼᱟ᱾ ᱡᱟᱦᱟᱸ ᱯᱨᱚᱵᱷᱩᱣᱟᱜ ᱛᱤ ᱨᱮᱭᱟᱜ ᱠᱟᱹᱢᱤ ᱠᱟᱱᱟ, ᱚᱱᱟ ᱫᱚ ᱟᱢ ᱫᱚ ᱪᱟᱜ ᱮᱢ ᱪᱮᱥᱴᱟᱭᱮᱫᱟ? ᱚᱱᱟ ᱫᱚ ᱟᱭᱟᱜ ᱠᱟᱹᱢᱤ ᱠᱟᱱᱟ, ᱟᱡ ᱮ ᱠᱟᱹᱢᱤᱭᱟ᱾ ᱯᱨᱚᱵᱷᱩᱭ ᱵᱟᱲᱟᱭᱟ ᱡᱮ ᱚᱠᱚᱭ ᱚᱠᱚᱭ ᱫᱚ ᱟᱡ ᱨᱮᱱ ᱠᱟᱱᱟ ᱠᱚ ᱟᱨ ᱚᱠᱚᱭ ᱚᱠᱚᱭ ᱫᱚ ᱟᱡ ᱨᱮᱱ ᱵᱟᱝ ᱠᱟᱱᱟ, ᱵᱟᱠᱚ ᱚᱞ ᱟᱠᱟᱱᱟ᱾ ᱛᱚ ᱟᱭᱟᱜ ᱠᱟᱹᱢᱤ ᱠᱟᱱ ᱛᱟᱭᱟ, ᱚᱠᱚᱭ ᱚᱠᱚᱭ ᱟᱡ ᱨᱮᱱ ᱠᱟᱱᱟ ᱠᱚ, ᱩᱱᱠᱩ ᱩᱱᱤ ᱵᱟᱪᱷᱟᱣ ᱠᱚᱣᱟ, ᱩᱱᱠᱩᱭ ᱩᱰᱩᱝ ᱠᱚᱣᱟ, ᱩᱱᱠᱩ ᱥᱟᱹᱨᱤ ᱥᱤᱠᱷᱟᱹ ᱨᱮ ᱟᱹᱜᱩ ᱠᱚᱣᱟ, ᱟᱭᱟᱜ ᱠᱟᱹᱢᱤ ᱠᱟᱱᱟ᱾ ᱟᱵᱚᱣᱟᱜ ᱠᱟᱹᱢᱤ ᱫᱚ ᱚᱱᱟ ᱫᱚ ᱵᱟᱝ ᱠᱟᱱᱟ᱾ ᱦᱟᱞᱮᱞᱩᱭᱟ᱾ ᱦᱟᱞᱮᱞᱩᱭᱟ᱾ ᱟᱡ ᱮ ᱵᱟᱲᱟᱭᱟ ᱟᱡ ᱨᱮᱱ ᱚᱠᱚᱭ ᱠᱟᱱᱟ ᱠᱚ, ᱟᱨ ᱩᱱᱠᱩ ᱜᱮᱠᱚ ᱦᱮᱡ ᱫᱟᱲᱮᱭᱟᱜᱼᱟ ᱱᱚᱰᱮ ᱫᱚ, ᱡᱟᱦᱟᱸᱭ ᱯᱨᱚᱵᱷᱩ ᱴᱷᱮᱱ ᱠᱷᱚᱱ ᱠᱚ ᱵᱟᱪᱷᱟᱣ ᱦᱚᱪᱚ ᱟᱠᱟᱱᱟ᱾